ᱱᱟᱣᱟ ᱯᱮᱲᱟ ᱥᱟᱢᱟᱝ ᱨᱮ ᱪᱮᱫ ᱞᱮᱠᱟ ᱠᱚ ᱡᱚᱦᱟᱨᱟ, ᱚᱱᱟ ᱡᱚᱦᱟᱨ ᱦᱮᱣᱟᱜ ᱞᱟᱹᱜᱤᱫ ᱜᱮ ᱥᱩᱢᱤ ᱫᱚ ᱡᱷᱩᱲ ᱠᱚᱭ ᱡᱚᱦᱟᱨ ᱵᱟᱲᱟᱣᱟᱜ ᱠᱟᱱ ᱛᱟᱦᱮᱸᱫ᱾ ᱢᱮᱱᱠᱷᱟᱱ ᱵᱟᱭ ᱵᱟᱲᱟᱭ ᱠᱟᱱ ᱛᱟᱦᱮᱸᱫ, ᱱᱚᱣᱟ ᱡᱷᱩᱲ ᱡᱚᱦᱟᱨ ᱦᱚᱛᱮᱡ ᱛᱮᱜᱮ ᱢᱤᱫ ᱫᱤᱱ ᱯᱟᱹᱥᱤ ᱜᱩᱡᱩᱜ ᱦᱩᱭᱩᱜ ᱛᱟᱭᱟ᱾ ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱰᱟᱹᱱ ᱫᱚ ᱚᱠᱚᱭ? ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾ ᱢᱮᱫ ᱜᱮ ᱵᱟᱝ ᱡᱟᱹᱯᱤᱫᱚᱜ ᱠᱟᱱ ᱛᱟᱭᱟ ᱥᱩᱢᱤᱭᱟᱜ᱾ ᱜᱟᱯᱟᱱᱟᱜ ᱠᱟᱛᱷᱟ ᱜᱮᱭ ᱩᱭᱦᱟᱹᱨ ᱮᱫᱟ, ᱵᱟᱝᱢᱟ ᱜᱟᱯᱟ ᱜᱮ ᱟᱡ ᱧᱮᱧᱮᱞ ᱠᱚ ᱦᱤᱡᱩᱜᱼᱟ᱾ ᱪᱮᱫ ᱞᱮᱠᱟ ᱠᱚ ᱧᱮᱞᱮᱭᱟ, ᱚᱱᱟ ᱜᱮ ᱵᱟᱭ ᱵᱩᱡᱽ ᱫᱟᱲᱮᱭᱟᱜ ᱠᱟᱱᱟ᱾ ᱜᱩᱯᱤ ᱜᱩᱯᱤ ᱛᱮ ᱦᱟᱨᱟ ᱠᱩᱲᱤ ᱜᱤᱫᱽᱨᱟᱹ ᱥᱩᱢᱤ ᱚᱲᱟᱜ ᱨᱮᱭᱟᱜ ᱠᱟᱹᱢᱤ ᱠᱚᱛᱮ ᱫᱚᱭ ᱞᱤᱪᱟᱹᱲ ᱜᱮᱭᱟ᱾ ᱯᱮᱲᱟ ᱠᱚᱫᱚ ᱡᱟᱹᱱᱤᱡ ᱠᱟᱹᱢᱤ ᱠᱚᱫᱚ ᱵᱟᱠᱚ ᱧᱮᱞᱟ, ᱢᱮᱱᱠᱷᱟᱱ ᱦᱚᱨᱚᱜ ᱵᱟᱸᱫᱮ ᱛᱮ ᱥᱟᱡᱟᱣ ᱦᱚᱸ ᱵᱟᱭ ᱵᱟᱰᱟᱭ ᱫᱚ᱾ ᱢᱟᱹᱡᱷᱤ ᱠᱚᱨᱮᱱ ᱢᱟᱨᱟᱝ ᱢᱟᱹᱭ ᱡᱷᱟᱹᱰᱤ ᱢᱮᱱᱟᱭᱟ᱾ ᱩᱱᱤ ᱢᱟ ᱱᱟᱯᱟᱭ ᱚᱠᱚᱡ ᱞᱤᱥᱚᱭ ᱞᱚᱥᱚᱭ ᱠᱟᱥᱚ ᱵᱟᱸᱫᱮᱭᱮ ᱵᱟᱰᱟᱭᱟ᱾ ᱪᱮᱫᱟᱜ ᱪᱚᱝ ᱩᱱᱫᱤᱱ ᱵᱟᱭ ᱪᱮᱫ ᱞᱮᱫ ᱩᱱᱤ ᱴᱷᱮᱱ᱾ ᱯᱟᱥᱮᱡ ᱪᱚ ᱚᱱᱟ ᱛᱮᱜᱮ ᱱᱟᱦᱟᱜ ᱯᱮᱲᱟ ᱠᱚ ᱵᱟᱠᱚ ᱠᱩᱥᱤ᱾ ᱚᱱᱠᱟ ᱦᱤᱱᱟᱹ ᱱᱤᱭᱟᱹᱭ ᱩᱭᱦᱟᱹᱨ ᱮᱫᱟ᱾ ᱞᱟᱛᱟᱨ ᱠᱩᱞᱦᱤ ᱨᱮᱱ ᱟᱹᱛᱩ ᱥᱟᱹᱜᱟᱹᱭ ᱜᱚᱲᱚᱢ ᱟᱭᱳ ᱦᱚᱞᱟ ᱜᱟᱹᱭᱯᱟᱞ ᱨᱮᱜᱮ ᱠᱩᱞᱤ ᱫᱚᱭ ᱠᱩᱞᱤ ᱟᱠᱟᱫᱮᱭᱟ, ᱪᱮᱫ ᱞᱮᱠᱟ ᱠᱚ ᱧᱮᱞ ᱠᱚᱣᱟ ᱢᱮᱱᱛᱮ᱾ ᱜᱚᱲᱚᱢ ᱟᱭᱳ ᱢᱟ ᱟᱹᱰᱤ ᱟᱞᱜᱟ ᱜᱮᱭ ᱢᱮᱱ ᱠᱮᱫ᱾ ᱢᱮᱱ ᱠᱮᱫᱟᱭ ᱵᱟᱝᱢᱟ ᱯᱮᱲᱟ ᱠᱚ ᱞᱚᱴᱟ ᱫᱟᱜ ᱟᱛᱮ ᱡᱚᱦᱟᱨ ᱟᱠᱚ ᱠᱷᱟᱱ ᱜᱮ᱾ ᱚᱱᱟ ᱦᱚᱸ ᱮᱠᱞᱟ ᱫᱚ ᱵᱟᱝᱢᱟ ᱡᱚᱦᱟᱨ ᱫᱚ ᱵᱟᱝ ᱦᱩᱭᱩᱜ ᱛᱟᱭᱟ, ᱟᱨ ᱢᱤᱫ ᱦᱚᱲ ᱜᱚᱲᱚᱭᱤᱡ ᱮ ᱛᱟᱦᱮᱱᱟ᱾ ᱮᱸᱰᱮᱠᱷᱟᱱ ᱟᱞᱜᱟ ᱢᱟ ᱟᱞᱜᱟ ᱜᱮ ᱵᱩᱡᱩᱜ ᱠᱟᱱ, ᱟᱫᱚ ᱡᱚᱦᱟᱨ ᱦᱚᱸ ᱵᱷᱟᱜᱮ ᱡᱩᱛ ᱛᱮ ᱵᱟᱭ ᱵᱟᱰᱟᱭ ᱞᱮᱠᱟᱭ ᱢᱚᱱᱮ ᱡᱚᱝ ᱠᱟᱱᱟ ᱥᱩᱢᱤ᱾ ᱯᱟᱥᱮᱡ ᱫᱚ ᱡᱚᱦᱟᱨ ᱵᱟᱭ ᱡᱩᱛ ᱦᱚᱪᱚᱭ᱾ ᱚᱱᱟ ᱠᱚ ᱩᱭᱦᱟᱹᱨ ᱩᱭᱦᱟᱹᱨ ᱛᱮ ᱜᱩᱯᱤ ᱞᱟᱸᱜᱟ ᱥᱩᱢᱤ ᱛᱤᱱ ᱨᱮᱪᱚᱭ ᱡᱟᱹᱯᱤᱫ ᱠᱮᱫ ᱜᱮᱭᱟ᱾ ᱥᱤᱢ ᱨᱟᱜ ᱥᱟᱶᱛᱮᱭ ᱪᱚᱢᱠᱟᱣ ᱵᱮᱨᱮᱫ ᱮᱱᱟ᱾ ᱵᱟᱦᱨᱮ ᱛᱮ ᱚᱰᱚᱠ ᱠᱟᱛᱮ ᱧᱮᱞ ᱫᱚ ᱩᱱ ᱦᱚᱸ ᱧᱩᱛ ᱜᱮᱭᱟ᱾ ᱯᱩᱨᱩᱵ ᱥᱮᱫ ᱨᱮ ᱵᱷᱩᱨᱠᱟᱹ ᱤᱯᱤᱞ ᱟᱡ ᱜᱮ ᱞᱟᱸᱫᱟᱣᱟᱭ ᱠᱟᱱ ᱞᱮᱠᱟᱭ ᱧᱮᱞ ᱧᱟᱢ ᱠᱮᱫᱮᱭᱟ᱾ ᱜᱟᱹᱱᱤ ᱥᱟᱹᱱᱤ ᱵᱟᱲᱟᱭ ᱠᱟᱱᱟᱭ᱾ ᱢᱟᱨᱥᱟᱞ ᱢᱟ ᱵᱤᱞᱚᱢ ᱧᱚᱜ ᱜᱮ᱾ ᱪᱮᱫ ᱮ ᱪᱤᱠᱟᱹᱭᱟ ᱱᱤᱛᱚᱜ ᱫᱚ? ᱠᱚᱪᱟᱨᱮ ᱥᱟᱹᱠᱲᱤ ᱵᱟᱹᱴᱤ ᱠᱚ ᱫᱚᱦᱚ ᱢᱮᱱᱟᱜᱼᱟ, ᱚᱱᱟ ᱠᱚᱭ ᱥᱟᱵ ᱞᱟᱹᱜᱤᱫᱚᱜ ᱠᱟᱱᱟ ᱟᱨ ᱜᱟᱹᱰᱭᱟᱹ ᱥᱮᱫ ᱮ ᱪᱟᱞᱟᱜ ᱞᱟᱹᱜᱤᱫ᱾ ᱵᱚᱛᱚᱨ ᱦᱚᱸᱭ ᱟᱹᱭᱠᱟᱹᱣ ᱮᱫᱟ ᱟᱨ ᱟᱡ ᱠᱷᱚᱱ ᱞᱟᱦᱟᱛᱮ ᱯᱟᱥᱮᱡ ᱡᱟᱦᱟᱸᱭ ᱜᱟᱹᱰᱭᱟᱹ ᱠᱚ ᱪᱟᱞᱟᱜ, ᱚᱱᱟ ᱦᱚᱸᱭ ᱩᱭᱦᱟᱹᱨ ᱮᱫᱟ᱾ ᱚᱠᱚᱭ ᱦᱚᱸ ᱜᱟᱹᱰᱭᱟᱹ ᱟᱹᱣᱨᱤ ᱪᱟᱞᱟᱜ ᱨᱮ ᱟᱡ ᱫᱚᱭ ᱪᱟᱞᱟᱜ ᱞᱟᱹᱜᱤᱫ᱾ ᱤᱱᱟᱹ ᱫᱚ ᱩᱠᱩ ᱩᱠᱩ ᱛᱮ ᱚᱱᱛᱮ ᱨᱮ ᱡᱚᱦᱟᱨᱮ ᱡᱷᱟᱞᱟᱣᱟ, ᱵᱟᱝᱠᱷᱟᱱ ᱱᱟᱦᱟᱜ ᱯᱮᱲᱟ ᱠᱚ ᱥᱟᱢᱟᱝ ᱨᱮ ᱯᱟᱥᱮᱫ ᱵᱟᱭ ᱡᱩᱛ ᱦᱚᱪᱚᱭ᱾ ᱯᱟᱭᱟᱜ ᱯᱩᱭᱩᱜ ᱜᱚᱫ ᱟᱠᱟᱱᱟ᱾ ᱪᱩᱨᱮᱢ ᱟᱨ ᱵᱟᱹᱴᱤ ᱠᱚ ᱥᱟᱵ ᱠᱟᱛᱮ ᱪᱟᱞᱟᱣ ᱮᱱᱟᱭ ᱞᱟᱛᱟᱨ ᱠᱩᱞᱦᱤ ᱢᱩᱪᱟᱹᱫ ᱜᱟᱹᱰᱭᱟᱹ ᱛᱮ᱾ ᱫᱟᱜ ᱨᱮ ᱵᱟᱹᱴᱤ ᱠᱚ ᱡᱚᱵᱮ ᱵᱟᱲᱟ ᱠᱟᱛᱮ ᱟᱡ ᱫᱚ ᱟᱲᱮ ᱞᱟᱛᱟᱨ ᱥᱮᱫ ᱮ ᱪᱟᱞᱟᱣ ᱮᱱᱟ ᱟᱨ ᱡᱷᱩᱲ ᱠᱚᱭ ᱡᱚᱦᱟᱨᱟᱜ ᱠᱟᱱᱟ᱾ ᱩᱱᱜᱮ ᱜᱚᱰᱮᱛ ᱠᱚᱨᱮᱱ ᱦᱩᱰᱤᱧᱤᱡ ᱠᱚᱲᱟ ᱚᱱᱛᱮ ᱜᱮ ᱫᱟᱜ ᱛᱮ ᱢᱮᱱᱛᱮᱭ ᱪᱟᱞᱟᱜ ᱠᱟᱱ ᱛᱟᱦᱮᱸᱫ᱾ ᱥᱩᱢᱤᱭᱟᱜ ᱡᱷᱩᱲ ᱡᱚᱦᱟᱨ ᱧᱮᱞ ᱠᱟᱛᱮ ᱵᱚᱛᱚᱨ ᱥᱟᱛᱟᱞᱟᱜ ᱥᱚᱡᱷᱮ ᱚᱲᱟᱜ ᱛᱮᱭ ᱫᱟᱹᱲ ᱨᱩᱣᱟᱹᱲ ᱮᱱᱟ ᱟᱨ ᱟᱯᱟᱛ ᱛᱮᱫ ᱮ ᱞᱟᱹᱭ ᱟᱫᱮᱭᱟ ᱥᱩᱢᱤᱭᱟᱜ ᱠᱟᱛᱷᱟ᱾ ᱟᱯᱟᱛ ᱛᱮᱫ ᱜᱮ ᱥᱩᱢᱤ ᱨᱮᱱ ᱨᱟᱭᱵᱟᱨ ᱫᱚ᱾ ᱚᱱᱟᱛᱮ ᱟᱸᱡᱚᱢ ᱦᱚᱸ ᱛᱚᱨ ᱵᱟᱝ, ᱥᱟᱹᱨᱤ ᱥᱮ ᱱᱟᱥᱮ ᱧᱮᱞ ᱞᱟᱹᱜᱤᱫ ᱜᱟᱹᱰᱭᱟᱹ ᱥᱮᱫ ᱮ ᱪᱟᱞᱟᱣ ᱮᱱᱟ᱾ ᱩᱱᱛᱮ ᱥᱩᱢᱤ ᱫᱚ ᱵᱟᱹᱴᱤ ᱜᱟᱥᱟᱣ ᱮ ᱫᱷᱩᱨᱟᱹᱣ ᱟᱠᱟᱱᱟ᱾ ᱥᱩᱢᱤ ᱫᱚ ᱟᱭᱟᱜ ᱡᱷᱩᱲ ᱡᱚᱦᱟᱨ ᱨᱮᱭᱟᱜ ᱠᱟᱛᱷᱟ ᱚᱠᱚᱭ ᱦᱚᱸ ᱵᱟᱠᱚ ᱵᱟᱰᱟᱭᱟ ᱢᱮᱱᱛᱮ ᱜᱮᱭ ᱵᱟᱰᱟᱭᱟ᱾ ᱜᱚᱰᱮᱛ ᱦᱟᱲᱟᱢ ᱫᱚᱭ ᱠᱩᱞᱤ ᱠᱮᱫᱮᱭᱟ, "ᱦᱮᱸᱫᱟ ᱢᱟᱹᱭ, ᱩᱱᱟᱹᱜ ᱧᱩᱦᱩᱢ ᱨᱮ ᱵᱟᱹᱴᱤ ᱜᱟᱥᱟᱣ ᱮᱢ ᱦᱮᱡ ᱟᱠᱟᱱᱟ, ᱵᱚᱛᱚᱨ ᱫᱚ ᱵᱟᱢ ᱟᱹᱭᱠᱟᱹᱣ ᱮᱫᱟ?" ᱞᱟᱡᱟᱣ ᱢᱮᱥᱟ ᱢᱮᱥᱠᱚᱡ ᱠᱟᱛᱮ ᱥᱩᱢᱤ ᱢᱮᱱ ᱨᱩᱣᱟᱹᱲ ᱠᱮᱫᱟ, "ᱪᱮᱫ ᱨᱮᱭᱟᱜ ᱵᱚᱛᱚᱨ ᱫᱚ ᱠᱩᱢᱟᱹᱝ?" ᱨᱟᱭᱵᱟᱨ ᱠᱩᱢᱟᱹᱝ ᱫᱚᱭ ᱵᱩᱡᱽ ᱠᱮᱫᱟ, ᱥᱟᱹᱨᱤ ᱜᱮᱛᱚ, ᱪᱮᱫ ᱨᱮᱭᱟᱜ ᱵᱚᱛᱚᱨ? ᱟᱡ ᱜᱮᱛᱚ ᱦᱚᱲ ᱠᱚ ᱵᱚᱛᱚᱨᱟᱭᱟ᱾ ᱩᱭᱦᱟᱹᱨ ᱩᱭᱦᱟᱹᱨ ᱛᱮ ᱟᱵ ᱦᱩᱛᱩᱢ ᱠᱟᱛᱮᱭ ᱨᱩᱣᱟᱹᱲ ᱮᱱᱟ᱾ ᱨᱩᱣᱟᱹᱲ ᱛᱚᱨᱟ ᱜᱮ ᱵᱩᱰᱷᱤᱭ ᱠᱩᱞᱤ ᱠᱮᱫᱮᱭᱟ ᱪᱮᱫ ᱮ ᱧᱮᱞ ᱠᱮᱫᱟ ᱢᱮᱱᱛᱮ᱾ ᱧᱮᱞ ᱫᱚ ᱥᱟᱹᱨᱤ ᱜᱮᱭ ᱧᱮᱞ ᱠᱮᱫᱟ ᱢᱮᱱᱛᱮ ᱦᱟᱲᱟᱢ ᱫᱚᱭ ᱢᱮᱱ ᱠᱮᱫᱟ᱾ ᱵᱩᱰᱷᱤᱭ ᱢᱮᱱ ᱠᱮᱫᱟ, "ᱢᱟᱹᱛ ᱠᱟᱛᱮ ᱚᱱᱠᱟᱱ ᱠᱟᱹᱢᱤ ᱨᱮ ᱟᱞᱚᱢ ᱞᱟᱦᱟᱜᱼᱟ᱾ ᱜᱟᱯᱟ ᱦᱤᱞᱳᱜ ᱠᱟᱛᱷᱟ ᱠᱚ ᱟᱸᱡᱚᱢᱟ, ᱫᱚ ᱱᱤᱛ ᱜᱮ ᱯᱮᱲᱟ ᱫᱚ ᱢᱟᱱᱟ ᱠᱚᱢ᱾" ᱦᱟᱲᱟᱢᱮ ᱢᱮᱱ ᱠᱮᱫᱟ, "ᱦᱮᱡ ᱦᱚᱪᱚᱣᱟᱱ ᱠᱚ ᱯᱮᱲᱟ ᱫᱚ, ᱱᱚᱰᱮ ᱦᱚᱸᱛᱚ ᱢᱟᱱᱟ ᱫᱚ ᱜᱟᱱᱚᱜ ᱜᱮᱭᱟ᱾ ᱵᱮᱨ ᱫᱚᱭ ᱵᱟᱹᱥᱤᱭᱟᱹᱢ ᱜᱚᱫᱚᱜ ᱠᱟᱱᱟ᱾ ᱯᱮᱲᱟ ᱠᱚᱫᱚ ᱦᱚᱨ ᱵᱤᱨ ᱨᱮ ᱴᱷᱤᱠ ᱞᱮᱠᱟ ᱥᱟᱨ ᱥᱟᱹᱜᱩᱱ ᱧᱟᱢ ᱠᱟᱛᱮᱫ ᱜᱮ ᱥᱮᱴᱮᱨ ᱠᱮᱫᱟ ᱠᱚ᱾ ᱧᱮᱞ ᱠᱮᱫᱮᱭᱟᱠᱚ, ᱠᱩᱥᱤᱭᱮᱱᱟ ᱠᱚ᱾ ᱚᱠᱚ ᱚᱠᱚᱛᱮ ᱨᱟᱭᱵᱟᱨ ᱫᱚ ᱥᱮᱛᱟᱜ ᱨᱮᱭᱟᱜ ᱠᱟᱛᱷᱟ ᱯᱮᱲᱟ ᱠᱚ ᱴᱷᱮᱱ ᱞᱟᱹᱭ ᱠᱟᱛᱮᱫ ᱟᱭᱟᱜ ᱫᱟᱭ ᱫᱚᱭ ᱠᱚᱴᱟ ᱠᱮᱫᱟ᱾ ᱟᱸᱡᱚᱢ ᱠᱟᱛᱮᱫ ᱯᱮᱲᱟ ᱠᱚᱫᱚ ᱫᱟᱜ ᱦᱚᱸ ᱵᱟᱝ ᱧᱩ ᱠᱟᱛᱮᱫ ᱜᱮᱠᱚ ᱨᱩᱣᱟᱹᱲ ᱮᱱᱟ᱾ ᱥᱩᱢᱤ ᱛᱟᱠᱚ ᱫᱚ ᱚᱠᱚᱭ ᱦᱚᱸ ᱵᱟᱝ ᱠᱚ ᱵᱩᱡᱽ ᱫᱟᱲᱮᱭᱟᱫᱟ ᱪᱮᱫᱟᱜ ᱯᱮᱲᱟ ᱫᱚᱠᱚ ᱨᱩᱣᱟᱹᱲ ᱮᱱᱟ ᱢᱮᱱᱛᱮ᱾ ᱨᱟᱭᱵᱟᱨ ᱜᱮ ᱥᱩᱢᱤ ᱟᱯᱟᱛ ᱦᱚᱸ ᱚᱠᱚ ᱚᱠᱚᱛᱮᱭ ᱞᱟᱹᱭ ᱟᱫᱮᱭᱟ᱾ ᱥᱩᱢᱤ ᱫᱚ ᱮᱱᱦᱚᱸ ᱵᱟᱭ ᱵᱩᱡᱽ ᱞᱮᱫᱟ᱾ ᱫᱚᱥᱟᱨ ᱛᱮᱥᱟᱨ ᱛᱮᱜᱮ ᱠᱩᱲᱤ ᱦᱚᱯᱚᱱᱟᱜ ᱢᱚᱪᱟ ᱢᱚᱪᱟ ᱛᱮᱜᱮ ᱯᱟᱥᱱᱟᱣ ᱮᱱ ᱠᱷᱟᱱ ᱥᱩᱢᱤ ᱦᱚᱸᱭ ᱵᱟᱰᱟᱭ ᱠᱮᱫᱟ, ᱥᱩᱢᱤ ᱫᱚ ᱵᱟᱝᱢᱟ ᱰᱟᱹᱱ ᱮ ᱥᱮᱬᱟ ᱟᱠᱟᱫᱟ᱾ ᱰᱟᱹᱱ ᱢᱮᱱ ᱠᱟᱛᱮᱫ ᱥᱩᱢᱤ ᱞᱟᱹᱜᱤᱫ ᱯᱮᱲᱟ ᱫᱚ ᱟᱫᱚ ᱚᱠᱟ ᱥᱮᱱ ᱠᱷᱚᱱ ᱦᱚᱸ ᱵᱟᱝ ᱠᱚ ᱞᱟᱜᱟᱜᱼᱟ᱾ ᱰᱟᱹᱱ ᱫᱚ ᱮᱱᱛᱮ ᱚᱠᱚᱭᱮ ᱤᱫᱤᱭᱮᱭᱟ? ᱧᱮᱞ ᱧᱮᱞ ᱛᱮᱜᱮ ᱛᱤᱱᱟᱹᱜ ᱥᱮᱨᱢᱟ ᱜᱟᱱ ᱯᱟᱨᱚᱢᱮᱱ ᱛᱮᱜᱮ ᱥᱩᱢᱤᱭᱟᱜ ᱩᱢᱮᱨ ᱫᱚ ᱥᱟᱹᱨᱫᱤᱭᱮᱱᱟ᱾ ᱟᱡ ᱩᱢᱮᱨ ᱜᱮ ᱟᱛᱳ ᱨᱮᱱ ᱠᱩᱲᱤ ᱜᱤᱫᱽᱨᱟᱹ ᱠᱚ ᱜᱤᱫᱽᱨᱟᱹ ᱮᱸᱜᱟᱛ ᱮᱱᱟ᱾ ᱚᱠᱚᱭ ᱠᱚᱢᱟ 20, 30, ᱟᱡ ᱫᱚ ᱰᱟᱺᱜᱩᱣᱟᱹ ᱜᱮ᱾ ᱮᱸᱜᱟ ᱟᱯᱟ ᱦᱚᱸ ᱰᱟᱹᱱ ᱦᱚᱛᱮᱡ ᱛᱮ ᱡᱷᱩᱠ ᱢᱟᱠᱤᱱ ᱡᱷᱩᱠᱟᱭ ᱜᱮ, ᱟᱫᱚ ᱠᱤᱱ ᱚᱠᱟ ᱠᱟᱭᱟ? ᱫᱟᱞ ᱛᱚᱞ ᱠᱮᱜᱮ ᱪᱚᱠᱤᱱ᱾ ᱱᱤᱛᱚᱝ ᱦᱟᱹᱵᱤᱡ ᱡᱚᱢ ᱫᱚ ᱚᱠᱚᱭ ᱦᱚᱸ ᱟᱹᱣᱨᱤ ᱡᱚᱢ ᱠᱚᱣᱟ᱾ ᱥᱩᱢᱤ ᱫᱚ ᱥᱮᱨᱢᱟ ᱯᱟᱛᱟᱞᱮ ᱩᱭᱦᱟᱹᱨᱟ, ᱪᱤᱠᱟᱹ ᱠᱟᱛᱮᱭ ᱰᱟᱹᱱ ᱮᱱᱟ, ᱵᱩᱡᱽ ᱜᱮ ᱵᱟᱭ ᱧᱟᱢᱟ᱾ ᱛᱤᱛᱟᱹᱞᱤ ᱡᱤᱣᱤ ᱵᱤᱪᱷᱳᱠ ᱢᱚᱱᱮ ᱚᱠᱟ ᱡᱚᱠᱷᱟᱡ ᱫᱚ ᱥᱟᱢᱵᱲᱟᱣ ᱜᱮ ᱵᱟᱭ ᱫᱟᱲᱮᱭᱟᱜᱼᱟ᱾ ᱢᱟᱱᱮ ᱢᱟᱱᱮ ᱛᱮᱜᱮ ᱨᱟᱜ ᱜᱚᱫᱟ᱾ ᱥᱩᱢᱤᱭᱟᱜ ᱚᱱᱠᱟᱱ ᱢᱟᱱᱮ ᱢᱟᱱᱮ ᱛᱮ ᱨᱟᱜ ᱧᱮᱞ ᱠᱟᱛᱮ ᱡᱟᱦᱟᱸᱭ ᱠᱚ ᱰᱟᱹᱱ ᱢᱮᱱᱛᱮ ᱵᱟᱠᱚ ᱯᱟᱹᱛᱭᱟᱹᱣᱟᱫᱮ ᱛᱟᱦᱮᱸᱫ, ᱩᱱᱠᱩ ᱦᱚᱸᱠᱚ ᱯᱟᱹᱛᱭᱟᱹᱣ ᱮᱱᱟ᱾ ᱥᱩᱢᱤ ᱫᱚ ᱦᱚᱲ ᱠᱚᱣᱟᱜ ᱠᱟᱛᱷᱟ ᱠᱚ ᱟᱸᱡᱚᱢ ᱠᱟᱛᱮ ᱟᱛᱳ ᱨᱮ ᱛᱟᱦᱮᱸ ᱫᱚ ᱵᱟᱝ ᱵᱩᱡᱷᱟᱹᱣ ᱞᱮᱫᱮᱭᱟ᱾ ᱜᱷᱟᱱᱮ ᱫᱚᱭ ᱢᱚᱱᱮᱭᱟ, ᱡᱟᱦᱟᱸ ᱥᱮᱫ ᱜᱮ ᱢᱮᱫ ᱞᱩᱛᱩᱨ ᱪᱟᱞᱟᱜᱼᱟ, ᱚᱱᱛᱮ ᱜᱮᱭ ᱚᱰᱚᱠ ᱪᱟᱞᱟᱜᱼᱟ᱾ ᱟᱨᱦᱚᱸ ᱜᱷᱟᱱᱮ ᱫᱚᱭ ᱢᱚᱱᱮᱭᱟ, ᱯᱟᱹᱥᱤ ᱜᱩᱡᱩᱜ᱾ ᱪᱮᱫ ᱜᱮ ᱵᱟᱭ ᱴᱷᱤᱠ ᱫᱟᱲᱮᱭᱟᱜᱼᱟ᱾ ᱟᱡ ᱦᱟᱛᱚᱢ ᱛᱟᱠᱚ ᱥᱟᱶ ᱱᱟᱢᱟᱞ ᱪᱟᱞᱟᱜ ᱨᱮᱭᱟᱜ ᱠᱟᱛᱷᱟ ᱟᱭᱳ ᱵᱟᱵᱟ ᱴᱷᱮᱱᱮ ᱞᱟᱹᱭ ᱠᱮᱫ ᱠᱷᱟᱱ, ᱟᱹᱰᱤ ᱨᱟᱹᱥᱠᱟᱹ ᱥᱟᱞᱟᱜ ᱠᱤᱱ ᱨᱮᱵᱮᱱ ᱮᱱᱟ ᱟᱭᱳ ᱵᱟᱵᱟ ᱦᱚᱸ᱾ ᱱᱟᱢᱟᱞ ᱠᱚ ᱪᱟᱞᱟᱣ ᱮᱱᱟ᱾ ᱟᱛᱳ ᱟᱨ ᱟᱛᱳ ᱦᱚᱲ ᱠᱷᱚᱱ ᱥᱟᱦᱟ ᱠᱟᱛᱮᱫ ᱢᱚᱱᱮ ᱡᱤᱣᱤ ᱫᱚ ᱛᱷᱤᱨᱞᱟᱹᱭᱮᱱ ᱛᱟᱭ ᱞᱮᱠᱟᱭ ᱵᱩᱡᱽ ᱠᱮᱫᱟ ᱥᱩᱢᱤ᱾ ᱟᱠᱚ ᱟᱛᱳ ᱛᱮ ᱨᱩᱣᱟᱹᱲ ᱨᱮᱭᱟᱜ ᱥᱟᱱᱟ ᱫᱚ ᱵᱟᱹᱱᱩᱜ ᱛᱟᱭᱟ᱾ ᱱᱟᱢᱟᱞ ᱥᱮᱫ ᱨᱮᱜᱮᱭ ᱛᱟᱦᱮᱱᱟ᱾ ᱚᱱᱛᱮ ᱨᱮᱦᱚᱸ ᱛᱚ ᱦᱚᱲ ᱫᱚ ᱢᱮᱱᱟᱜ ᱠᱚᱜᱮᱭᱟ᱾ ᱟᱡ ᱦᱟᱛᱚᱢ ᱛᱟᱠᱚ ᱥᱟᱶ ᱛᱟᱦᱮᱸ ᱛᱟᱦᱮᱸ ᱛᱮᱜᱮ ᱚᱱᱛᱮ ᱨᱮᱜᱮ ᱢᱮᱱᱟᱜ ᱠᱚ ᱦᱚᱲ ᱨᱮᱱ ᱞᱟᱰᱮᱭᱟ ᱧᱩᱛᱩᱢᱟᱱ ᱢᱤᱫ ᱠᱚᱲᱟ ᱥᱟᱶ ᱠᱩᱥᱤ ᱠᱩᱥᱟᱹᱞ ᱫᱚ ᱦᱩᱭᱮᱱ ᱛᱟᱭᱟ᱾ ᱟᱹᱠᱤᱱ ᱟᱹᱠᱤᱱ ᱜᱮ ᱵᱟᱯᱞᱟ ᱠᱟᱛᱮᱫ ᱟᱯᱟᱥᱩᱞᱚᱜ ᱠᱤᱱ ᱜᱚᱴᱟ ᱠᱮᱫ ᱛᱮ ᱥᱩᱢᱤᱭᱟᱜ ᱢᱚᱱᱮ ᱡᱤᱣᱤ ᱨᱮ ᱡᱟᱦᱟᱸ ᱠᱚ ᱚᱵᱷᱟᱵᱽ ᱛᱟᱦᱮᱸ ᱠᱟᱱᱟ, ᱚᱱᱟ ᱠᱚ ᱥᱟᱱᱟᱢ ᱜᱮ ᱯᱩᱨᱚᱱᱮᱱ ᱞᱮᱠᱟᱭ ᱟᱴᱠᱟᱨ ᱠᱮᱫᱟ᱾ ᱟᱡ ᱦᱟᱛᱚᱢ ᱛᱟᱠᱚ ᱫᱚ ᱫᱤᱥᱚᱢ ᱠᱚ ᱨᱩᱣᱟᱹᱲᱮᱱ ᱨᱮᱦᱚᱸ ᱟᱡ ᱫᱚ ᱵᱟᱭ ᱨᱩᱣᱟᱹᱲ ᱞᱮᱱᱟ᱾ ᱥᱩᱢᱤ ᱮᱸᱜᱟᱛ ᱟᱯᱟᱛ ᱫᱚ ᱟᱡ ᱦᱟᱛᱚᱢ ᱴᱷᱮᱱ ᱟᱸᱡᱚᱢ ᱠᱟᱛᱮᱫ ᱟᱹᱰᱤ ᱠᱤᱱ ᱠᱩᱥᱤᱭᱮᱱᱟ᱾ ᱢᱮᱱ ᱠᱮᱫᱟ ᱠᱤᱱ, ᱟᱡᱛᱮ ᱡᱟᱶᱟᱭᱮ ᱧᱟᱢ ᱟᱠᱟᱫᱮᱭᱟ, ᱟᱹᱰᱤ ᱵᱷᱟᱜᱮ ᱟᱠᱟᱱᱟ᱾ ᱟᱹᱠᱤᱱᱟᱜ ᱛᱚᱫᱵᱤᱞ ᱛᱮᱜᱮ ᱵᱟᱝ ᱵᱤᱞᱚᱢ ᱠᱟᱛᱮᱫ ᱵᱟᱯᱞᱟ ᱫᱚ ᱦᱩᱭ ᱪᱩᱠᱟᱹᱣ ᱮᱱᱟ᱾ ᱵᱟᱯᱞᱟ ᱫᱚ ᱱᱟᱢᱟᱞ ᱥᱮᱫ ᱨᱮᱜᱮ ᱦᱩᱭ ᱮᱱᱟ᱾ ᱤᱱᱟᱹ ᱠᱟᱛᱮᱫ ᱢᱤᱫ ᱫᱷᱟᱣ ᱥᱩᱢᱤ ᱛᱟᱹᱠᱤᱱ ᱦᱤᱨᱤ ᱞᱮᱠᱟ ᱚᱲᱟᱜ ᱠᱤᱱ ᱦᱮᱡ ᱮᱱᱟ᱾ ᱡᱟᱶᱟᱭ ᱧᱮᱞ ᱠᱟᱛᱮᱫ ᱟᱛᱳ ᱨᱮᱱ ᱚᱠᱚᱭ ᱦᱚᱸ ᱵᱟᱹᱲᱤᱡ ᱫᱚ ᱵᱟᱝ ᱠᱚ ᱢᱮᱱ ᱫᱟᱲᱮᱭᱟᱫᱟ, ᱵᱚᱨᱚᱝ ᱟᱫᱚᱢ ᱠᱚᱫᱚ ᱦᱤᱥᱠᱟᱹ ᱜᱮᱠᱚ ᱵᱩᱡᱽ ᱠᱮᱫᱟ᱾ ᱵᱟᱨ ᱥᱤᱧ ᱛᱟᱦᱮᱱ ᱛᱮᱜᱮ ᱥᱩᱢᱤᱭᱟᱜ ᱰᱟᱹᱱ ᱨᱮᱭᱟᱜ ᱠᱟᱛᱷᱟ ᱫᱚ ᱞᱟᱰᱮᱭᱟ ᱦᱚᱸᱭ ᱟᱸᱡᱚᱢ ᱠᱮᱫᱟ᱾ ᱯᱟᱹᱛᱭᱟᱹᱣ ᱫᱚ ᱵᱟᱭ ᱯᱟᱹᱛᱭᱟᱹᱣ ᱞᱮᱱᱟ᱾ ᱪᱤᱠᱟᱹᱛᱮᱭ ᱯᱟᱹᱛᱭᱟᱹᱜᱼᱟ? ᱛᱮᱦᱮᱧ 3 ᱪᱟᱸᱫᱚ ᱜᱟᱱ ᱦᱩᱭᱩᱜ ᱠᱟᱱᱟ, ᱥᱤᱧ ᱧᱤᱫᱟᱹ ᱥᱩᱭ ᱥᱩᱛᱟᱹᱢ ᱞᱮᱠᱟ ᱢᱮᱱᱟᱜ ᱠᱤᱱᱟ, ᱮᱱᱦᱚᱸ ᱱᱟᱥᱮᱱᱟᱜ ᱦᱚᱸ ᱚᱱᱠᱟ ᱛᱤᱥ ᱦᱚᱸ ᱵᱟᱭ ᱵᱩᱡᱽ ᱟᱠᱟᱫᱮᱭᱟ᱾ ᱵᱟᱭ ᱯᱟᱹᱛᱭᱟᱹᱣ ᱞᱮᱱ ᱨᱮᱦᱚᱸ ᱢᱚᱱᱮᱨᱮ ᱱᱟᱥᱮᱱᱟᱜ ᱦᱤᱫᱤᱡ ᱫᱚ ᱡᱟᱱᱟᱢ ᱟᱫᱮ ᱜᱮᱭᱟ᱾ ᱵᱟᱨ ᱥᱤᱧ ᱜᱟᱱ ᱛᱟᱦᱮᱸ ᱠᱟᱛᱮᱫ ᱜᱮ ᱱᱟᱢᱟᱞ ᱫᱤᱥᱚᱢ ᱟᱠᱚ ᱚᱲᱟᱜ ᱛᱮᱠᱤᱱ ᱨᱩᱣᱟᱹᱲ ᱮᱱᱟ ᱞᱟᱰᱮᱭᱟ ᱛᱟᱹᱠᱤᱱ᱾ ᱱᱟᱢᱟᱞ ᱠᱟᱹᱢᱤ ᱛᱟᱞᱟ ᱨᱮᱜᱮ ᱨᱟᱹᱥᱠᱟᱹ ᱮᱱᱮᱡ ᱵᱷᱤᱛᱨᱤ ᱛᱮ ᱚᱠᱛᱚ ᱫᱚ ᱯᱟᱨᱚᱢ ᱤᱫᱤᱜ ᱠᱟᱱ ᱛᱟᱹᱠᱤᱱᱟ᱾ ᱥᱩᱢᱤ ᱫᱚᱭ ᱜᱤᱫᱽᱨᱟᱹ ᱮᱸᱜᱟᱛ ᱮᱱᱟ, ᱠᱚᱲᱟ ᱜᱤᱫᱽᱨᱟᱹᱭ ᱦᱩᱭᱮᱱ ᱛᱟᱹᱠᱤᱱᱟ᱾ ᱡᱷᱚᱛᱚ ᱠᱚ ᱨᱟᱹᱥᱠᱟᱹᱭᱮᱱᱟ᱾ ᱨᱟᱹᱥᱠᱟᱹ ᱨᱮᱭᱟᱜ ᱠᱟᱛᱷᱟ ᱜᱮ᱾ ᱥᱩᱢᱤᱭᱟᱜ ᱢᱟ ᱟᱨᱦᱚᱸ ᱵᱟᱹᱲᱛᱤ ᱨᱟᱹᱥᱠᱟᱹ ᱛᱟᱭ, ᱪᱮᱫᱟᱜ ᱥᱮ ᱟᱭᱟᱜ ᱵᱩᱡᱽ ᱛᱮᱫᱚ ᱟᱭᱟᱜ ᱦᱤᱨᱞᱟᱹ ᱫᱟᱨᱮ ᱨᱮᱭᱟᱜ ᱨᱮᱦᱮᱫ ᱫᱚ ᱠᱮᱴᱮᱡ ᱩᱛᱟᱹᱨ ᱮᱱᱟ᱾ ᱢᱤᱫ ᱪᱟᱸᱫᱚ ᱜᱟᱱ ᱟᱹᱣᱨᱤ ᱦᱩᱭᱩᱜ ᱛᱮᱜᱮ ᱵᱟᱞᱮ ᱜᱤᱫᱽᱨᱟᱹ ᱚᱠᱟ ᱞᱮᱠᱟ ᱪᱚᱝ ᱵᱟᱝ ᱮ ᱥᱩᱠᱩᱜ ᱠᱟᱱᱟ᱾ ᱦᱤᱫᱤᱡ ᱢᱚᱱᱮ ᱞᱟᱰᱮᱭᱟ ᱫᱚ ᱪᱮᱫ ᱠᱚᱪᱚᱝ ᱮ ᱩᱭᱦᱟᱹᱨ ᱠᱮᱫᱟ ᱟᱨ ᱥᱩᱱᱩᱢ ᱥᱟᱠᱟᱢ ᱥᱟᱵ ᱠᱟᱛᱮ ᱚᱡᱷᱟ ᱚᱲᱟᱜ ᱛᱮᱭ ᱪᱟᱞᱟᱣ ᱮᱱᱟ᱾ ᱚᱡᱷᱟ ᱴᱷᱮᱱ ᱥᱮᱱ ᱠᱟᱛᱮ ᱟᱭᱟᱜ ᱦᱤᱫᱤᱡ ᱨᱮᱭᱟᱜ ᱠᱟᱛᱷᱟᱭ ᱟᱸᱡᱚᱢ ᱟᱫᱮᱭᱟ ᱚᱡᱷᱟ᱾ ᱚᱡᱷᱟ ᱢᱟ ᱛᱟᱠ ᱜᱮᱭ ᱧᱟᱢ ᱠᱮᱫ᱾ ᱠᱷᱟᱹᱲᱤ ᱨᱮ ᱞᱟᱰᱮᱭᱟ ᱨᱮᱱ ᱚᱲᱟᱜ ᱜᱚᱢᱠᱮ ᱜᱮ ᱰᱟᱹᱱ ᱫᱚᱭ ᱧᱟᱢ ᱠᱮᱫᱮᱭᱟ᱾ ᱞᱟᱰᱮᱭᱟ ᱦᱚᱸ ᱛᱟᱹᱦᱩ ᱜᱮ ᱨᱟᱹᱜᱤ ᱛᱮᱭ ᱡᱚᱞᱟᱣ ᱮᱱᱟ᱾ ᱚᱡᱷᱟ ᱫᱚ ᱟᱨᱦᱚᱸᱭ ᱢᱮᱱ ᱡᱩᱴᱩᱡ ᱠᱮᱫᱟ, "ᱛᱚᱵᱮ ᱵᱚᱛᱚᱨ ᱫᱚ ᱵᱟᱹᱱᱩᱜᱼᱟ, ᱰᱟᱹᱱ ᱵᱚᱸᱜᱟ ᱦᱚᱸ ᱤᱧ ᱜᱮᱧ ᱪᱷᱟᱰᱟᱣ ᱫᱟᱲᱮᱭᱟᱠᱚᱣᱟ᱾" ᱚᱡᱷᱟ ᱥᱟᱞᱟᱜ ᱜᱮ ᱞᱟᱰᱮᱭᱟ ᱫᱚ ᱚᱲᱟᱜ ᱛᱮᱭ ᱨᱩᱣᱟᱹᱲ ᱮᱱᱟ᱾ ᱟᱨ ᱨᱩᱣᱟᱹᱲ ᱪᱷᱚᱴ ᱜᱮ ᱚᱡᱷᱟᱣᱟᱜ ᱵᱚᱨᱟᱛ ᱡᱤᱱᱤᱥ ᱠᱚ ᱨᱤᱱᱤᱡ ᱛᱮᱫ ᱡᱚᱜᱟᱲ ᱢᱮᱛᱟᱭ ᱞᱟᱹᱜᱤᱫ ᱚᱲᱟᱜ ᱛᱮᱭ ᱵᱚᱞᱚᱭᱮᱱᱟ᱾ ᱨᱤᱱᱤᱡ ᱛᱮᱫ ᱫᱚ ᱩᱱ ᱡᱚᱠᱷᱟᱡ ᱜᱮ ᱜᱤᱫᱽᱨᱟᱹᱣᱟᱜ ᱦᱟᱞᱚᱛ ᱧᱮᱞ ᱠᱟᱛᱮ ᱜᱤᱫᱽᱨᱟᱹᱣᱟᱜ ᱠᱚᱲᱟᱢ ᱨᱮ ᱛᱤ ᱫᱚᱭ ᱞᱟᱫᱮ ᱟᱠᱟᱫᱟ ᱟᱨ ᱵᱚᱦᱚᱜ ᱦᱚᱸ ᱠᱚᱲᱟᱢ ᱥᱩᱨ ᱨᱮ ᱤᱫᱤ ᱠᱟᱛᱮ ᱜᱤᱫᱽᱨᱟᱹᱭ ᱥᱟᱦᱮᱫ ᱮᱫᱟ ᱥᱮ ᱵᱟᱝ, ᱚᱱᱟᱭ ᱵᱩᱡᱽ ᱞᱟᱹᱜᱤᱫᱚᱜ ᱠᱟᱱ ᱛᱟᱦᱮᱸᱫ᱾ ᱞᱟᱰᱮᱭᱟ ᱫᱚ ᱠᱷᱟᱹᱲᱤ ᱨᱮ ᱧᱟᱢ ᱟᱠᱟᱫᱮ ᱨᱤᱱᱤᱡ ᱛᱮᱫ ᱢᱮᱫ ᱥᱟᱢᱟᱝ ᱨᱮᱭ ᱧᱮᱞ ᱠᱮᱫᱮᱭᱟ ᱜᱤᱫᱽᱨᱟᱹᱭ ᱡᱮᱢᱵᱮᱫᱮ ᱠᱟᱱᱟ ᱢᱮᱱᱛᱮ᱾ ᱪᱩᱨᱮ ᱢᱚᱨᱮ ᱚᱲᱟᱜ ᱠᱷᱚᱱ ᱫᱟᱹᱲ ᱚᱰᱚᱠ ᱠᱟᱛᱮ ᱥᱩᱢᱤ ᱨᱮᱱ 14 ᱯᱩᱨᱩᱥᱮ ᱩᱫᱽᱫᱷᱟᱹᱨᱮᱫ ᱠᱚᱣᱟ᱾ ᱚᱡᱷᱟ ᱫᱚ ᱵᱟᱝ ᱴᱷᱤᱠ ᱜᱮᱭ ᱵᱩᱡᱽ ᱮᱫᱟ, ᱢᱟᱱᱟ ᱫᱚᱭ ᱢᱟᱱᱟᱭᱮ ᱠᱟᱱ ᱜᱮᱭᱟ, ᱢᱮᱱᱠᱷᱟᱱ ᱩᱱ ᱫᱚ ᱚᱠᱚᱭᱮ ᱢᱟᱱᱟ ᱫᱟᱲᱮᱭᱟᱭᱟ? ᱨᱚᱦᱮᱫ ᱨᱚᱦᱮᱫ ᱛᱮ ᱟᱨᱦᱚᱸ ᱚᱲᱟᱜ ᱮ ᱵᱚᱞᱚᱭᱮᱱᱟ᱾ ᱠᱚᱪᱟ ᱨᱮ ᱵᱷᱤᱱᱴᱤᱱ ᱥᱟᱵ ᱠᱟᱛᱮ ᱨᱤᱱᱤᱡ ᱛᱮᱫ ᱮ ᱥᱳᱨ ᱟᱫᱮᱭᱟ ᱟᱨ ᱮ ᱢᱮᱛᱟᱫᱮᱭᱟ, "ᱢᱟ, ᱢᱤᱫ ᱯᱷᱮᱰ ᱠᱷᱚᱱ ᱜᱮᱫ ᱠᱟᱛᱮ ᱡᱚᱢᱮ ᱢᱮ, ᱵᱟᱝᱠᱷᱟᱱ ᱞᱟᱝ..." ᱚᱡᱷᱟ ᱫᱚ ᱪᱮᱫ ᱮ ᱪᱤᱠᱟᱹᱭᱟ ᱵᱟᱭ ᱵᱩᱡᱽ ᱫᱟᱲᱮᱭᱟᱜ ᱠᱟᱱᱟ᱾ ᱚᱡᱷᱟ ᱦᱚᱸ ᱚᱲᱟᱜ ᱛᱮᱭ ᱵᱚᱞᱚᱭᱮᱱᱟ᱾ ᱜᱤᱫᱽᱨᱟᱹᱭ ᱧᱮᱞ ᱠᱮᱫᱮᱭᱟ, ᱩᱱ ᱦᱚᱸᱭ ᱯᱩᱠᱩᱥ ᱯᱩᱠᱩᱥᱚᱜ ᱠᱟᱱᱟ ᱟᱨ ᱮᱸᱜᱟᱛ ᱛᱮᱫ ᱫᱚ ᱫᱚᱢᱮᱭ ᱨᱟᱨᱟᱜ ᱠᱟᱱᱟ᱾ ᱞᱟᱰᱮᱭᱟᱣᱟᱜ ᱠᱟᱹᱦᱩ ᱠᱩᱲᱤᱫ ᱨᱩᱦᱮᱫ ᱟᱸᱡᱚᱢ ᱠᱟᱛᱮ ᱟᱡ ᱨᱮᱱ ᱠᱤᱥᱟᱹᱬᱮ ᱦᱮᱡ ᱮᱱᱟ᱾ ᱦᱮᱡ ᱠᱟᱛᱮ ᱦᱚᱵᱤᱜᱚᱛ ᱠᱚᱭ ᱵᱟᱰᱟᱭ ᱠᱮᱫ ᱠᱷᱟᱱ ᱞᱟᱰᱮᱭᱟᱭ ᱢᱮᱛᱟᱫᱮᱭᱟ, "ᱩᱫᱽᱢᱟᱹ ᱜᱮᱢ ᱫᱚᱱ ᱜᱩᱡᱩᱜ ᱠᱟᱱᱟ᱾ ᱜᱤᱫᱽᱨᱟᱹ ᱫᱚᱭ ᱨᱩᱣᱟᱹᱜ ᱠᱟᱱ ᱛᱟᱢᱟ, ᱰᱟᱹᱱ ᱫᱚ ᱵᱟᱠᱚ ᱡᱚᱢᱮ ᱠᱟᱱᱟ᱾ ᱰᱟᱠᱛᱟᱨ ᱚᱲᱟᱜ ᱱᱤᱛ ᱜᱮ ᱪᱟᱞᱟᱣ ᱜᱚᱫᱚᱜ ᱢᱮ, ᱵᱮᱥᱚᱜᱼᱟᱭ᱾" ᱞᱟᱰᱮᱭᱟ ᱫᱚ ᱢᱚᱴᱟ ᱧᱚᱜ ᱟᱲᱟᱝ ᱛᱮᱭ ᱢᱮᱱ ᱨᱩᱣᱟᱹᱲ ᱠᱮᱫᱟ, "ᱰᱟᱠᱛᱟᱨ ᱟᱹᱜᱩ ᱠᱟᱛᱮ ᱫᱚ ᱵᱟᱭ ᱵᱮᱥᱚᱜᱼᱟ, ᱜᱤᱫᱽᱨᱟᱹ ᱮᱸᱜᱟᱛ ᱜᱮ ᱰᱟᱹᱱ᱾ ᱤᱧ ᱢᱮᱫ ᱫᱤᱠᱷᱤᱛ ᱛᱤᱧ ᱧᱮᱞ ᱟᱠᱟᱫᱮᱭᱟ ᱡᱮᱢᱵᱮᱫᱮ ᱠᱟᱱ ᱛᱟᱦᱮᱸᱫ, ᱟᱨ ᱱᱩᱜᱼᱩᱭ ᱛᱚ ᱚᱡᱷᱟ ᱢᱮᱱᱟᱭ ᱜᱮᱭᱟ, ᱱᱩᱭ ᱜᱮ ᱛᱚ ᱠᱷᱟᱹᱲᱤ ᱨᱮᱫᱚᱭ ᱧᱟᱢ ᱟᱠᱟᱫᱮᱭᱟ᱾" ᱩᱱ ᱛᱮᱜᱮ ᱚᱡᱷᱟ ᱫᱚ ᱪᱩᱞᱦᱟᱹ ᱦᱟᱥᱟ ᱢᱤᱫ ᱪᱩᱯᱩᱫ ᱜᱟᱱ ᱥᱟᱵ ᱠᱟᱛᱮ ᱡᱟᱰᱟ ᱥᱟᱠᱟᱢ ᱯᱟᱸᱡᱟ ᱢᱮᱱᱛᱮ ᱠᱩᱞᱦᱤ ᱥᱮᱫ ᱮ ᱩᱰᱩᱠ ᱮᱱᱟ᱾ ᱞᱟᱰᱮᱭᱟ ᱫᱚ ᱟᱨᱦᱚᱸᱭ ᱢᱮᱱ ᱡᱩᱴᱤᱡ ᱠᱮᱫᱟ, "ᱟᱢ ᱫᱚ ᱫᱤᱠᱩ ᱦᱚᱲ, ᱟᱞᱮ ᱦᱚᱲᱟᱜ ᱫᱚ ᱵᱟᱢ ᱵᱟᱰᱟᱭᱟ, ᱟᱹᱰᱤ ᱞᱮᱠᱟᱱ ᱦᱚᱭ ᱦᱤᱸᱥᱤᱫ ᱵᱚᱸᱜᱟ ᱵᱷᱩᱛ ᱢᱮᱱᱟᱜ ᱠᱚ ᱛᱟᱞᱮᱭᱟ᱾" ᱠᱤᱥᱟᱹᱬ ᱫᱚᱭ ᱢᱮᱱ ᱠᱮᱫᱟ, "ᱰᱟᱹᱱ ᱫᱚ ᱟᱞᱮ ᱨᱮᱱ ᱦᱚᱸᱠᱚ ᱛᱟᱦᱮᱸ ᱠᱟᱱᱟ, ᱟᱨ ᱱᱤᱛᱚᱜ ᱦᱚᱪᱚᱝ ᱢᱮᱱᱟᱜ ᱠᱚᱜᱮ᱾ ᱨᱩᱣᱟᱹ ᱦᱟᱹᱥᱩ ᱠᱚᱨᱮ ᱫᱚ ᱰᱟᱠᱛᱟᱨ ᱛᱮᱞᱮ ᱵᱮᱥᱚᱜ ᱠᱟᱱᱟ, ᱟᱨ ᱨᱩᱣᱟᱹ ᱦᱟᱹᱥᱩ ᱫᱚ ᱟᱯᱮᱭᱟᱜ ᱟᱨ ᱟᱞᱮᱭᱟᱜ ᱫᱚ ᱠᱤ ᱵᱷᱮᱜᱟᱨ ᱜᱮᱭᱟ? ᱢᱮᱱ ᱢᱮᱱ, ᱫᱮᱞᱟᱝ ᱰᱟᱠᱛᱟᱨ ᱚᱲᱟᱜ, ᱤᱧ ᱜᱮ ᱯᱩᱭᱥᱟᱹ ᱫᱚᱧ ᱮᱢᱟᱭᱟ᱾ ᱟᱨ ᱵᱟᱝ ᱵᱩᱡᱽ ᱠᱟᱛᱮ ᱰᱟᱹᱱ ᱟᱨ ᱥᱩᱱᱩᱢ ᱠᱷᱟᱹᱲᱤ ᱨᱮ ᱯᱟᱹᱛᱭᱟᱹᱣ ᱫᱚ ᱵᱟᱹᱜᱤᱱ ᱯᱮ᱾" ᱞᱟᱰᱮᱭᱟ ᱫᱚ ᱨᱟᱹᱜᱤ ᱟᱲᱟᱝ ᱛᱮᱜᱮᱭ ᱢᱮᱱ ᱠᱮᱫᱟ, "ᱦᱮᱸ, ᱵᱟᱝ ᱵᱩᱡᱽ ᱠᱟᱛᱮ ᱱᱩᱭ ᱵᱟᱹᱦᱩᱧ ᱫᱚᱦᱚ ᱟᱠᱟᱫᱮ ᱛᱮᱜᱮ ᱱᱚᱝᱠᱟ ᱫᱚ ᱦᱩᱭᱩᱜ ᱠᱟᱱᱟ᱾ ᱜᱤᱫᱽᱨᱟᱹ ᱡᱩᱫᱤ ᱵᱟᱭ ᱵᱮᱥᱚᱜᱼᱟ, ᱮᱸᱰᱮᱠᱷᱟᱱ ᱛᱮᱦᱮᱧ ᱜᱮ ᱞᱚᱞᱚ ᱨᱮᱭᱟᱲ ᱫᱚᱭ ᱵᱩᱡᱟ᱾" ᱠᱤᱥᱟᱹᱬ ᱫᱚ ᱛᱟᱠ ᱛᱚᱨᱚᱯ ᱵᱩᱡᱽ ᱠᱟᱛᱮ ᱟᱡᱜᱮ ᱰᱟᱠᱛᱟᱨ ᱚᱲᱟᱜ ᱮ ᱪᱟᱞᱟᱣ ᱮᱱᱛᱮ ᱰᱟᱠᱛᱟᱨ ᱮ ᱟᱹᱜᱩ ᱠᱮᱫᱮᱭᱟ᱾ ᱰᱟᱠᱛᱟᱨ ᱫᱚ ᱵᱟᱞᱮ ᱜᱤᱫᱽᱨᱟᱹ ᱠᱟᱱ ᱨᱮᱦᱚᱸᱭ ᱯᱟᱹᱴᱤ ᱛᱮᱜᱮ ᱦᱩᱭᱮᱱ ᱛᱟᱭᱟ ᱟᱨ ᱨᱟᱱ ᱫᱚ ᱮᱸᱜᱟᱛ ᱛᱮᱫ ᱡᱚᱡᱚᱢᱮ ᱢᱮᱛᱟ ᱫᱮᱭᱟ᱾ ᱩᱰᱩᱠᱚᱜ ᱡᱚᱠᱷᱮᱡ ᱠᱤᱥᱟᱹᱬᱮ ᱞᱟᱹᱭ ᱦᱚᱴᱚ ᱟᱫᱮᱭᱟ, ᱵᱟᱝᱢᱟ ᱜᱤᱫᱽᱨᱟᱹᱣᱟᱜ ᱵᱟᱧᱪᱟᱣ ᱟᱸᱥ ᱫᱚ ᱵᱟᱹᱱᱩᱜᱼᱟ, ᱞᱟᱦᱟ ᱧᱚᱜ ᱛᱮ ᱠᱷᱚᱵᱚᱨ ᱮᱢ ᱞᱟᱹᱠᱛᱤ ᱛᱟᱦᱮᱸ ᱠᱟᱱᱟ᱾ ᱠᱤᱥᱟᱹᱬ ᱞᱟᱰᱮᱭᱟ ᱨᱟᱱ ᱠᱚ ᱪᱟᱞ ᱠᱟᱛᱮᱭ ᱞᱟᱹᱭ ᱴᱷᱤᱠ ᱟᱫᱮᱭᱟ ᱛᱤᱱ ᱡᱚᱠᱷᱮᱡ ᱨᱤᱱᱤᱡ ᱛᱮᱫᱟᱜ ᱡᱚᱡᱚᱢ ᱦᱩᱭᱩᱜ ᱛᱟᱭᱟ ᱢᱮᱱᱛᱮ᱾ ᱟᱨᱦᱚᱸᱭ ᱢᱮᱱ ᱥᱟᱞᱟᱜ ᱠᱮᱫᱟ, ᱡᱮᱢᱚᱱ ᱨᱟᱹᱜᱤ ᱫᱚᱭ ᱥᱟᱢᱵᱲᱟᱣ ᱛᱟᱭ ᱢᱟ᱾ ᱞᱟᱰᱮᱭᱟ ᱫᱚ ᱨᱤᱱᱤᱡ ᱛᱮᱫ ᱨᱟᱱ ᱡᱚᱡᱚᱢ ᱦᱩᱭᱩᱜ ᱛᱟᱭᱟ ᱟᱸᱡᱚᱢ ᱠᱟᱛᱮᱭ ᱪᱚᱢᱠᱟᱣ ᱜᱚᱫ ᱮᱱᱟ᱾ ᱠᱤᱥᱟᱹᱬᱮ ᱫᱟᱹᱲ ᱠᱮᱫ ᱛᱟᱭᱚᱢ ᱜᱮ ᱚᱡᱷᱟ ᱴᱷᱮᱱ ᱟᱨᱦᱚᱸ ᱞᱟᱰᱮᱭᱟ ᱫᱚᱭ ᱪᱟᱞᱟᱣ ᱮᱱᱟ, ᱰᱟᱠᱛᱟᱨ ᱨᱟᱱ ᱠᱚ ᱨᱮᱭᱟᱜ ᱠᱟᱛᱷᱟ ᱜᱮ ᱞᱟᱹᱭᱟᱭ ᱞᱟᱹᱜᱤᱫ᱾ ᱚᱡᱷᱟ ᱴᱷᱮᱱ ᱠᱷᱚᱱ ᱧᱩᱦᱩᱢ ᱧᱚᱜ ᱠᱟᱛᱮᱭ ᱨᱩᱣᱟᱹᱲ ᱠᱟᱱᱟ᱾ ᱚᱲᱟᱜ ᱦᱮᱡ ᱠᱟᱛᱮᱭ ᱧᱮᱞᱮ ᱠᱟᱱ ᱫᱚ ᱜᱤᱫᱽᱨᱟᱹ ᱫᱚᱭ ᱜᱚᱡ ᱟᱠᱟᱱᱟ᱾ ᱚᱲᱟᱜ ᱨᱮᱫᱚ ᱪᱤᱞᱤ ᱜᱮ ᱵᱟᱹᱱᱩᱜ ᱠᱚᱣᱟ᱾ ᱨᱤᱱᱤᱡ ᱛᱮᱫ ᱢᱟ ᱜᱤᱫᱽᱨᱟᱹ ᱜᱚᱡ ᱧᱮᱞ ᱠᱟᱛᱮᱫ ᱜᱮ ᱨᱟᱜ ᱨᱟᱜ ᱛᱮ ᱚᱲᱟᱜ ᱠᱷᱚᱱᱮ ᱩᱰᱩᱠ ᱟᱠᱟᱱᱟ ᱵᱚᱛᱚᱨ ᱛᱮ᱾ ᱥᱩᱢᱤ ᱫᱚ ᱵᱷᱟᱵᱽᱱᱟ ᱛᱮ ᱠᱷᱤᱯᱤ ᱞᱮᱠᱟ ᱠᱟᱛᱮᱫ ᱟᱭᱳ ᱵᱟᱵᱟ ᱚᱲᱟᱜ ᱛᱮᱭ ᱥᱮᱴᱮᱨ ᱮᱱᱟ᱾ ᱟᱛᱳ ᱦᱚᱲ ᱢᱟ ᱩᱱᱤᱭᱟᱜ ᱢᱩᱴᱷᱟᱹᱱ ᱧᱮᱞ ᱠᱟᱛᱮᱫ ᱜᱮ ᱵᱚᱛᱚᱨ ᱛᱮᱠᱚ ᱱᱤᱱ ᱩᱰᱤᱡ ᱟᱠᱟᱱ᱾ ᱚᱠᱚᱭ ᱦᱚᱸ ᱩᱱᱤᱭᱟᱜ ᱚᱱᱠᱟᱱ ᱫᱚᱥᱟ ᱨᱮᱭᱟᱜ ᱚᱡᱽ ᱵᱟᱰᱟᱭ ᱨᱮᱭᱟᱜ ᱞᱟᱹᱠᱛᱤ ᱵᱟᱝ ᱠᱚ ᱢᱚᱱᱮᱭᱟᱫᱟ᱾ ᱠᱷᱟᱹᱞᱤ ᱥᱩᱢᱤ ᱦᱮᱡ ᱮᱱᱛᱮ ᱟᱛᱳ ᱨᱮᱭᱟᱜ ᱫᱚᱥᱟ ᱠᱚ ᱩᱭᱦᱟᱹᱨᱟᱜ ᱠᱟᱱᱟ᱾ ᱛᱚᱦᱚᱫ ᱦᱟᱲᱟᱜ ᱠᱚᱨᱮ ᱦᱚᱸ ᱥᱩᱢᱤᱭᱟᱜ ᱠᱟᱹᱭ ᱢᱮᱱ ᱛᱮᱜᱮ ᱠᱚ ᱢᱚᱱᱮᱭᱟᱜ ᱠᱟᱱᱟ᱾ 3 ᱫᱤᱱ ᱜᱟᱱ ᱛᱟᱭᱚᱢ ᱜᱮ ᱟᱛᱳ ᱨᱮ ᱰᱟᱝᱨᱟ ᱠᱟᱰᱟ ᱠᱚ ᱨᱳᱜᱽ ᱧᱟᱢ ᱠᱮᱫ ᱠᱚᱣᱟ᱾ ᱟᱛᱳ ᱦᱚᱲ ᱫᱚ ᱡᱟᱱ ᱚᱲᱟᱜ ᱪᱟᱞᱟᱜ ᱨᱮᱱᱟᱜ ᱠᱟᱛᱷᱟ ᱠᱚ ᱢᱮᱱ ᱠᱮᱫᱟ᱾ ᱡᱟᱱ ᱚᱲᱟᱜ ᱠᱚ ᱪᱟᱞᱟᱣ ᱮᱱᱟ᱾ ᱮᱱ ᱦᱤᱞᱳᱜ ᱜᱮ ᱧᱤᱫᱟᱹ ᱵᱮᱲᱟ ᱥᱩᱢᱤᱭ ᱯᱟᱹᱥᱤ ᱜᱚᱡ ᱮᱱᱟ᱾ ᱧᱮᱧᱮᱞᱤᱭᱟᱹ ᱵᱚᱭᱦᱟ ᱠᱚ, ᱢᱟᱥᱮ ᱞᱟᱹᱭ ᱛᱟᱵᱚᱱ ᱯᱮ, ᱥᱟᱹᱨᱤ ᱜᱮ ᱠᱤ ᱥᱩᱢᱤ ᱫᱚ ᱰᱟᱹᱱᱮ ᱛᱟᱦᱮᱸ ᱠᱟᱱᱟ? ᱯᱟᱥᱮᱫ ᱫᱚ ᱥᱩᱢᱤ ᱞᱮᱠᱟᱱ ᱰᱟᱹᱱ ᱴᱷᱮᱱ ᱜᱮ ᱥᱚᱢᱟᱡᱽ ᱦᱚᱸᱵᱚ ᱡᱷᱟᱡᱽᱨᱟ ᱦᱚᱪᱚᱭᱮᱫ? ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚ ᱴᱷᱮᱱ ᱥᱮᱭᱟᱨ ᱫᱚ ᱟᱞᱚᱵᱚᱱ ᱦᱤᱲᱤᱧ ᱢᱟ᱾